ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱧᱮᱞᱟᱵᱚᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱵᱮᱝᱜᱚᱞ ᱥᱤᱮᱢ ᱢᱚᱢᱚᱛᱟ ᱵᱟᱱᱟᱨᱡᱤ ᱫᱟᱨᱟᱭ ᱠᱟᱱ ᱦᱟᱯᱛᱟ 17 ᱚᱠᱴᱳᱵᱚᱨ ᱠᱷᱚᱱ ᱯᱮ ᱢᱟᱦᱟ ᱞᱟᱹᱜᱤᱫ ᱛᱮ ᱱᱚᱨᱛᱷ ᱵᱮᱝᱜᱚᱞ ᱥᱚᱯᱷᱚᱨ ᱛᱮᱭ ᱪᱟᱞᱟᱜ ᱠᱟᱱᱟ᱾ ᱢᱟᱞᱵᱟᱡᱟᱨ ᱨᱮᱱᱟᱜ ᱢᱟᱞᱱᱟᱹᱭ ᱨᱮ ᱡᱟᱦᱟᱸ ᱜᱷᱚᱴᱚᱱ ᱦᱩᱭ ᱞᱮᱱ ᱛᱟᱦᱮᱱᱟ, ᱚᱱᱟ ᱵᱟᱵᱚᱛ ᱛᱮᱦᱚᱸ ᱟᱹᱢᱟᱹᱞᱤᱭᱟᱹ ᱠᱚ ᱥᱟᱶᱛᱮ ᱢᱤᱫᱴᱟᱝ ᱫᱩᱯᱲᱩᱵ ᱨᱮᱭ ᱥᱮᱞᱮᱫᱚᱜ ᱞᱟᱹᱜᱤᱫᱼᱟ᱾ ᱥᱟᱶᱛᱮ ᱥᱤᱞᱤᱜᱩᱲᱤ ᱨᱮ ᱴᱤᱮᱢᱥᱤ ᱯᱟᱦᱴᱟ ᱠᱷᱚᱱ ᱥᱟᱯᱲᱟᱣ ᱟᱠᱟᱱ ᱵᱤᱡᱚᱭᱟ ᱥᱚᱢᱢᱮᱞᱚᱱᱤ ᱨᱮᱦᱚᱸᱭ ᱥᱮᱞᱮᱫᱚᱜᱼᱟ ᱢᱚᱢᱚᱛᱟ ᱵᱟᱱᱟᱨᱡᱤ ᱱᱚᱣᱟ ᱥᱚᱯᱷᱚᱨ ᱛᱟᱞᱟᱛᱮ᱾ ᱵᱟᱝᱜᱟᱞ ᱯᱚᱱᱚᱛ ᱨᱤᱱᱤᱡ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱟᱨ ᱢᱤᱫ ᱫᱷᱟᱣ ᱯᱮ ᱢᱟᱦᱟ ᱦᱤᱨᱤ ᱞᱟᱹᱜᱤᱫ ᱛᱮ ᱩᱛᱛᱚᱨ ᱵᱟᱝᱜᱟᱞ ᱛᱮ ᱪᱟᱞᱟᱜ ᱠᱟᱱᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱ ᱛᱟᱦᱮᱱᱟ ᱡᱮ ᱯᱟᱨᱚᱢᱮᱱ ᱫᱮᱵᱤ ᱯᱩᱡᱟᱹ ᱨᱮᱭᱟᱜ ᱫᱚᱥᱢᱤ ᱨᱮ ᱡᱟᱦᱟᱸ ᱢᱟᱞᱵᱟᱡᱟᱨ ᱨᱮᱭᱟᱜ ᱢᱟᱞᱱᱟᱹᱭ ᱨᱮ ᱢᱩᱨᱛᱤ ᱵᱷᱟᱥᱟᱱ ᱚᱠᱛᱚ ᱨᱮ ᱡᱟᱦᱟᱸ ᱦᱟᱲᱯᱟ ᱵᱟᱱ ᱟᱡ ᱛᱮᱜᱮ ᱦᱮᱡ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱟᱴ ᱜᱚᱴᱟᱝ ᱦᱚᱲ ᱠᱚᱣᱟᱜ ᱡᱤᱣᱤ ᱪᱟᱞᱟᱣ ᱠᱟᱱ ᱛᱟᱦᱮᱱᱟ᱾ ᱟᱨ ᱤᱱᱟᱹ ᱛᱟᱭᱚᱢ ᱥᱤᱮᱢ ᱢᱚᱢᱚᱛᱟ ᱵᱟᱱᱟᱨᱡᱤ ᱩᱱᱠᱩ ᱜᱷᱟᱨᱚᱸᱡᱽ ᱨᱮᱱ ᱦᱚᱲ ᱠᱚ ᱠᱟᱹᱣᱰᱤ ᱜᱚᱲᱚ ᱥᱚᱯᱚᱦᱚᱫ ᱮᱢ ᱨᱮᱭᱟᱜ ᱠᱟᱛᱷᱟ ᱞᱟᱹᱭ ᱞᱮᱜᱼᱟ, ᱡᱟᱦᱟᱸ ᱨᱮ ᱜᱚᱡ ᱜᱩᱨ ᱠᱟᱱ ᱦᱚᱲ ᱠᱚ 2-2 ᱞᱟᱠᱷ ᱴᱟᱠᱟ ᱠᱟᱛᱮ ᱟᱨ ᱜᱷᱟᱹᱞ ᱠᱟᱱ ᱦᱚᱲ ᱠᱚ 50,000 ᱴᱟᱠᱟ ᱠᱟᱛᱮ ᱮᱢᱚᱜ ᱨᱮᱭᱟᱜ ᱠᱟᱛᱷᱟ ᱢᱮᱱ ᱞᱮᱜᱼᱟᱭ᱾ ᱤᱱᱟᱹ ᱛᱟᱭᱚᱢ ᱜᱮ ᱥᱤᱮᱢ ᱢᱚᱢᱚᱛᱟ ᱵᱟᱱᱟᱨᱡᱤ ᱯᱮ ᱢᱟᱦᱟ ᱞᱟᱹᱜᱤᱫ ᱛᱮ ᱱᱚᱨᱛᱷ ᱵᱮᱝᱜᱟᱞ ᱥᱚᱯᱷᱚᱨ ᱛᱮ ᱪᱟᱞᱟᱜ ᱠᱟᱱᱟᱭ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱥᱤᱮᱢ ᱢᱚᱢᱚᱛᱟ ᱵᱟᱱᱟᱨᱡᱤ ᱚᱛᱮ ᱢᱟᱦᱟ ᱦᱤᱞᱳᱜ, ᱢᱮᱱᱫᱚ 17 ᱚᱠᱴᱳᱵᱚᱨ ᱦᱤᱞᱳᱜ ᱡᱚᱞᱯᱟᱭᱜᱩᱲᱤ ᱨᱮᱭᱟᱜ ᱢᱟᱞᱵᱟᱡᱟᱨ ᱛᱮ ᱥᱮᱴᱮᱨᱚᱜᱼᱟᱭ᱾ ᱤᱱᱟᱹ ᱛᱟᱭᱚᱢ 18 ᱚᱠᱴᱳᱵᱚᱨ ᱦᱤᱞᱳᱜ ᱢᱟᱞᱵᱟᱡᱟᱨ ᱨᱮ ᱴᱤᱮᱢᱥᱤ ᱨᱮᱱ ᱟᱹᱜᱩᱣᱟᱹᱱ ᱠᱚ ᱟᱛᱮ ᱢᱤᱫᱴᱟᱝ ᱫᱩᱯᱲᱩᱵ ᱨᱮ ᱥᱮᱞᱮᱫᱚᱜᱼᱟᱭ᱾ ᱟᱨ ᱤᱱᱟᱹ ᱛᱟᱭᱚᱢ 19 ᱚᱠᱴᱳᱵᱚᱨ ᱦᱤᱞᱳᱜ ᱥᱤᱞᱤᱜᱩᱲᱤ ᱨᱮ ᱵᱤᱡᱚᱭᱟ ᱥᱚᱢᱢᱮᱞᱚᱱ ᱢᱤᱫᱴᱟᱝ ᱠᱟᱹᱢᱤ ᱦᱚᱨᱟ ᱢᱮᱱᱟᱜ ᱟᱠᱟᱫᱟ, ᱡᱟᱦᱟᱸ ᱨᱮ ᱟᱡ ᱥᱮᱞᱮᱫᱚᱜᱼᱟᱭ᱾ ᱤᱱᱟᱹ ᱛᱟᱭᱚᱢ 20 ᱚᱠᱴᱳᱵᱚᱨ ᱦᱤᱞᱳᱜ ᱠᱳᱞᱠᱟᱛᱟ ᱛᱮ ᱨᱩᱣᱟᱹᱲ ᱠᱟᱛᱮ ᱦᱤᱡᱩᱜᱼᱟᱭ᱾ ᱱᱚᱵᱟᱱᱱᱚ ᱥᱩᱛᱨᱚ ᱞᱮᱠᱟᱛᱮ ᱵᱟᱲᱟᱭ ᱧᱟᱢ ᱟᱠᱟᱱᱟ ᱡᱮ ᱡᱟᱦᱟᱸ ᱱᱤᱛᱚᱜ ᱥᱟᱱᱟᱢ ᱜᱚᱴᱟᱝ ᱦᱚᱱᱚᱛ ᱨᱮ ᱱᱟᱯᱟᱭ ᱥᱟᱹᱦᱤᱡ ᱛᱮ ᱫᱮᱵᱤ ᱯᱩᱡᱟᱹ ᱢᱟᱱᱟᱣ ᱵᱟᱛᱟᱣ ᱨᱮᱭᱟᱜ ᱡᱟᱦᱟᱸ ᱠᱟᱛᱷᱟ ᱥᱚᱫᱚᱨ ᱟᱠᱟᱱ ᱛᱟᱦᱮᱱᱟ, ᱮᱱᱛᱮ ᱨᱮᱦᱚᱸ ᱪᱮᱠᱟᱛᱮ ᱡᱚᱞᱯᱟᱭᱜᱩᱲᱤ ᱨᱮᱭᱟᱜ ᱢᱟᱞᱵᱟᱡᱟᱨ ᱢᱟᱞᱱᱟᱹᱭ ᱨᱮ ᱱᱚᱣᱟ ᱜᱷᱚᱴᱚᱱᱟ ᱦᱩᱭ ᱟᱠᱟᱱᱟ, ᱱᱚᱣᱟ ᱠᱚ ᱵᱟᱵᱚᱛ ᱛᱮᱦᱚᱸ ᱡᱮᱞᱟ ᱯᱨᱚᱥᱟᱥᱚᱱ ᱯᱟᱦᱴᱟ ᱠᱷᱚᱱᱟᱜ ᱱᱚᱣᱟ ᱨᱮᱭᱟᱜ ᱨᱤᱯᱳᱨᱴ ᱠᱚ ᱠᱷᱚᱡᱽ ᱠᱟᱱᱟ᱾ ᱥᱟᱶ ᱥᱟᱶᱛᱮ ᱵᱟᱲᱟᱭ ᱛᱮᱱᱟᱜ ᱠᱟᱛᱷᱟ ᱠᱟᱱᱟ ᱡᱮ ᱡᱚᱞᱯᱟᱭᱜᱩᱲᱤ ᱨᱮᱭᱟᱜ ᱡᱟᱦᱟᱸ ᱡᱮᱞᱟ ᱚᱫᱷᱤᱠᱟᱨᱤ ᱢᱟᱞᱵᱟᱡᱟᱨ ᱜᱷᱚᱴᱚᱱᱟ ᱤᱫᱤ ᱠᱟᱛᱮ ᱡᱟᱦᱟᱸ ᱛᱩᱱᱠᱷᱤ ᱛᱚᱞᱟᱥ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱱᱚᱣᱟ ᱨᱮᱭᱟᱜ ᱨᱤᱯᱳᱨᱴ ᱧᱮᱞ ᱞᱟᱹᱜᱤᱫ ᱛᱮ ᱯᱟᱞᱮ ᱠᱷᱟᱱ ᱥᱤᱮᱢ ᱢᱚᱢᱚᱛᱟ ᱵᱟᱱᱟᱨᱡᱤ ᱧᱮᱞ ᱫᱟᱲᱮᱭᱟᱜᱼᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱵᱚ ᱧᱮᱞ ᱠᱮᱜᱼᱟ ᱵᱚᱱ ᱢᱟᱞᱵᱟᱡᱟᱨ ᱨᱮᱱᱟᱜ ᱢᱟᱞ ᱱᱟᱹᱭ ᱨᱮ ᱡᱟᱦᱟᱸ ᱜᱷᱚᱴᱚᱱ ᱜᱷᱚᱴᱟᱣ ᱞᱮᱱ ᱛᱟᱦᱮᱱᱟ ᱫᱩᱨᱜᱟᱹ ᱯᱩᱡᱟᱹ ᱫᱚᱥᱚᱢᱤ ᱦᱤᱞᱳᱜ, ᱚᱱᱟ ᱯᱚᱨ ᱜᱮ ᱢᱚᱢᱚᱛᱟ ᱵᱟᱱᱟᱨᱡᱤ ᱯᱩᱭᱞᱩ ᱫᱷᱟᱣ ᱩᱛᱛᱚᱨ ᱵᱚᱝᱜᱚ ᱥᱚᱯᱷᱚᱨ ᱛᱮᱭ ᱪᱟᱞᱟᱜ ᱠᱟᱱᱟ᱾ ᱱᱚᱣᱟ ᱥᱚᱯᱷᱚᱨ ᱫᱚ ᱯᱮ ᱢᱟᱦᱟ ᱨᱮᱱᱟᱜ ᱠᱟᱱᱟ ᱟᱨ ᱱᱚᱣᱟ ᱥᱚᱯᱷᱚᱨ ᱛᱟᱞᱟᱛᱮ ᱟᱹᱰᱤ ᱟᱭᱢᱟ ᱠᱟᱹᱢᱤ ᱦᱚᱨᱟ ᱠᱚᱜᱮ ᱢᱮᱱᱟᱜᱼᱟ᱾ ᱟᱨ ᱱᱚᱣᱟ ᱤᱫᱤ ᱠᱟᱛᱮ ᱜᱮ ᱱᱤᱛᱚᱜ ᱥᱟᱢᱮᱞᱟᱭ ᱥᱟᱺᱦᱤᱡ ᱵᱚᱱ ᱵᱟᱰᱟᱭᱟ ᱡᱮ ᱢᱚᱢᱚᱛᱟ ᱵᱟᱱᱟᱨᱡᱤᱭᱟᱜ ᱥᱚᱯᱷᱚᱨ ᱛᱟᱞᱟᱛᱮ ᱪᱮᱫ ᱪᱮᱫ ᱠᱟᱹᱢᱤ ᱦᱚᱨᱟ ᱠᱚ ᱢᱮᱱᱟᱜ ᱟᱠᱟᱫᱟ᱾ ᱟᱨ ᱱᱚᱣᱟ ᱤᱫᱤ ᱠᱟᱛᱮ ᱱᱤᱛᱚᱜ ᱯᱷᱳᱱ ᱠᱚᱞ ᱨᱮ ᱤᱧ ᱥᱟᱞᱟᱜ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱠᱳᱞᱠᱟᱛᱟ ᱠᱷᱚᱱ ᱨᱟᱡᱤᱵ ᱫᱚᱛᱛᱚ᱾ রাজীব দা, উত্তরবঙ্গের 3 দিনের এই সফরে কি কি কর্মসূচি আছে মমতা ব্যানার্জির? দেখো, পুজো, মানে, মুখ্যমন্ত্রী 3 দিনের আবার উত্তরবঙ্গ সফরে যাচ্ছেন এবং এই 3 দিনে তিনি যাচ্ছেন। 17ই অক্টোবর তিনি জলপাইগুড়ি যাবেন। 17ই অক্টোবর জলপাইগুড়িতে গিয়ে মালবাজারে যে, জানো যে মালবাজারে যে ঘটনাটা ঘটেছিল বিজয়া দশমীর দিন, যে বিসর্জন করতে যে আটজন মারা গেছে মাল নদীতে, হঠাৎ করে হরপা বান আসার পর সেখানে জলে ডুবে মারা গেছে আটজন এবং তাদের পরিবারে, মৃতদের পরিবারের সঙ্গে তিনি কথা বলতে পারেন এবং যারা আহত হয়েছেন, 13 জন আহত আছেন, সেই আহতদের সঙ্গে তিনি কথা বলতে পারেন এবং দেখা করতে পারেন। এবং 18ই অক্টোবর তিনি মালবাজারে তিনি বৈঠক করবেন, অর্থাৎ প্রশাসনিক, জলপাইগুড়ি জেলার প্রশাসনিক বৈঠক হবে। 19 তারিখ তিনি শিলিগুড়িতে যাবেন। শিলিগুড়িতে সেখানে বিজয় সম্মেলনী আছে এবং বিজয় সম্মেলনীতে অংশ নেবেন এবং সেখানে থাকবেন। 19 তারিখ শিলিগুড়িতে থাকবেন এবং 20 তারিখে কলকাতায় ফিরবেন। এবারে তার যাওয়ার মূল উদ্দেশ্যটাই কিন্তু মালবাজারের দুর্ঘটনা, কারণ জানো যে বিসর্জনের দিন অর্থাৎ দশমীর দিন যেভাবে হরপা বান এসে, মাল নদীতে যেভাবে হরপা বান এসেছে এবং তার ফলে যে এতগুলি প্রাণ চলে গেছে এবং সেই নিয়ে বিতর্ক শুরু হয়েছিল যে জেলা প্রশাসনকে গাফিলতি বলে বিজেপির পক্ষ থেকে বারবার অভিযোগ করা হয়েছে। এবং এই নিয়ে রাজ্য মুখ্যমন্ত্রীর সঙ্গে সঙ্গে, মানে, ঘটনা ঘটার পর মুখ্যমন্ত্রী প্রতিনিয়ত খবর রেখেছেন তিনি এবং ক্ষতিগ্রস্ত যারা, মৃতদের পরিবারদের তিনি আর্থিক ক্ষতিপূরণ দিয়েছেন, আহতদের চিকিৎসা ব্যবস্থা করেছেন। এবারে যাতে পুনরায় ঘটনা, কেন এই ঘটনা ঘটলো সেই নিয়ে নবান্ন থেকে রিপোর্টও চাওয়া হয়েছিল। যদিও প্রশাসনের, তাদের রাজ্য প্রশাসন থেকে সমস্ত রকম ব্যবস্থা নিতে বলা হয়েছিল, কিন্তু তা সত্ত্বেও হঠাৎ করে হরপা বান কিভাবে এলো সেই বিষয়টাও কিন্তু খোঁজ খবর রাজ্য সরকার করছে। কারণ রাজ্য সরকার তরফ থেকে যেটা প্রেস বিজ্ঞপ্তি জানানো হয়েছিল যে হরপা বান আমাদের রাজ্যে কোনো জায়গা থেকে এরকম ধরনের হঠাৎ করে বৃষ্টি এবং সেই বান আসার ঘটনা নেই, কারণ যে মাল নদীটা অন্যান্য সিকিম থেকে আসছে এবং সেখানে কিছু হয়েছিল কিনা সেরকম খোঁজ খবর রাজ্যের তরফ থেকে নেওয়া হচ্ছে। তবে এরই মধ্যে কিন্তু যেহেতু আটটি প্রাণ চলে গিয়েছে এবং 13 জন আহত এবং এই নিয়ে বিতর্ক তৈরি হয়, মুখ্যমন্ত্রী যাবেন জলপাইগুড়িতে এবং সেখানে যে এই নিহতদের পরিবারবর্গের সঙ্গে কথা বলবেন, জানার চেষ্টা করবেন বিস্তারিত এবং সেই সঙ্গে আহতদের সঙ্গে তিনি দেখা করতে পারেন এবং তাদের চিকিৎসার বিষয়ে খোঁজ খবর নেবেন। এটাই কিন্তু মূল উদ্দেশ্য এবং সেই কারণেই কিন্তু তিনি যাচ্ছেন উত্তরবঙ্গ সফরে 3 দিনে। এবং 19 তারিখে কিন্তু শিলিগুড়িতে বিজয়া সম্মেলনী, অর্থাৎ জানো যে গতকাল মুখ্যমন্ত্রী তার নিজের বিধানসভা কেন্দ্র ভবানীপুরে, সেখানে তিনি বিজয় সম্মেলনী করেছেন এবং সারা রাজ্য জুড়ে গতকাল কিন্তু প্রত্যেকটা বিধানসভা কেন্দ্র জুড়ে বিজয় সম্মেলনী হয়েছে। এবং নর্থ বেঙ্গলও কিন্তু আগামী, মানে, মুখ্যমন্ত্রী যাবেন এবং সেখানে 19 তারিখে তিনি শিলিগুড়িতে বিজয় সম্মেলনীতে অংশ নেবেন। বিশেষ করে উত্তরবঙ্গের নেতা নেত্রীরা এবং বিধায়ক, সাংসদ তারাই এই বিজয় সম্মেলনীতে থাকবেন। এবং এটা খুব গুরুত্বপূর্ণ এবং সেই কারণেই কিন্তু মুখ্যমন্ত্রী 3 দিনের সফরে 17 তারিখ, 17 অক্টোবর তিনি জলপাইগুড়ি যাচ্ছেন। ᱫᱷᱚᱱᱱᱚᱵᱟᱫ ᱨᱟᱡᱤᱵ ᱫᱟ᱾ ᱟᱵᱚ ᱧᱮᱞ ᱠᱮᱜᱼᱟ ᱵᱚᱱ ᱢᱚᱢᱚᱛᱟ ᱵᱟᱱᱟᱨᱡᱤ ᱯᱮ ᱢᱟᱦᱟ ᱨᱮᱱᱟᱜ ᱩᱛᱛᱚᱨ ᱵᱚᱝᱜᱚ ᱥᱚᱯᱷᱚᱨ ᱨᱮ ᱦᱤᱡᱩᱜ ᱞᱟᱹᱜᱤᱫᱼᱟ᱾ 17, 18 ᱟᱨ 19 ᱚᱠᱴᱳᱵᱚᱨ ᱩᱱᱤ ᱩᱛᱛᱚᱨ ᱵᱚᱝᱜᱚ ᱨᱮᱜᱮ ᱛᱟᱦᱮᱱᱟᱭ ᱟᱨ 17 ᱚᱠᱴᱳᱵᱚᱨ ᱫᱚ ᱡᱚᱞᱯᱟᱭᱜᱩᱲᱤ ᱨᱮᱱᱟᱜ ᱢᱟᱞᱵᱟᱡᱟᱨ ᱛᱮᱭ ᱥᱮᱴᱮᱨᱚᱜᱼᱟ, ᱡᱟᱦᱟᱸ ᱨᱮᱫᱚ ᱢᱤᱫᱴᱟᱝ ᱫᱩᱯᱲᱩᱵ ᱢᱮᱱᱟᱜ ᱟᱠᱟᱫᱟ ᱢᱟᱞ ᱱᱟᱹᱭ ᱨᱮ, ᱡᱟᱦᱟᱸ ᱫᱚᱥᱚᱢᱤ ᱦᱤᱞᱳᱜ ᱜᱷᱚᱴᱚᱱ ᱜᱷᱚᱴᱟᱣ ᱞᱮᱱ ᱛᱟᱦᱮᱱᱟ᱾ ᱟᱴ ᱡᱚᱱ ᱦᱚᱲ ᱜᱚᱡ ᱜᱩᱨ ᱞᱮᱱ ᱛᱟᱦᱮᱱᱟᱠᱚ ᱱᱚᱣᱟ ᱜᱷᱚᱴᱚᱱ ᱨᱮ ᱟᱨ 13 ᱡᱚᱱ ᱦᱚᱲ ᱠᱚ ᱜᱷᱟᱹᱞ ᱟᱠᱟᱱᱟ᱾ ᱟᱨ ᱱᱤᱛᱚᱜ ᱫᱷᱟᱹᱵᱤᱡ ᱛᱮ ᱢᱚᱢᱚᱛᱟ ᱵᱟᱱᱟᱨᱡᱤ ᱠᱷᱚᱛᱤᱯᱩᱨᱚᱱ ᱨᱮᱱᱟᱜ ᱠᱟᱛᱷᱟ ᱦᱚᱸᱭ ᱩᱪᱷᱟᱹᱱ ᱟᱠᱟᱫᱟ ᱩᱱᱠᱩ ᱠᱚ ᱞᱟᱹᱜᱤᱫ ᱛᱮ᱾ ᱟᱨ ᱱᱚᱣᱟ ᱜᱷᱚᱴᱚᱱ ᱤᱫᱤ ᱠᱟᱛᱮ ᱜᱮ ᱱᱤᱛᱚᱜ ᱫᱩᱯᱲᱩᱵ ᱦᱩᱭᱩᱜ ᱞᱟᱹᱜᱤᱫᱼᱟ᱾ ᱟᱨ ᱱᱚᱣᱟ ᱨᱮᱭᱟᱜ ᱨᱤᱯᱳᱨᱴ ᱱᱤᱭᱟᱹ ᱢᱟᱲᱟᱝ ᱨᱮᱜᱮ ᱱᱚᱵᱟᱱᱱᱚ ᱯᱟᱦᱴᱟ ᱠᱷᱚᱱ ᱠᱤᱱᱛᱩ ᱠᱷᱚᱡᱽ ᱦᱩᱭ ᱟᱠᱟᱱᱟ᱾ ᱟᱨ ᱫᱚᱥᱟᱨ ᱦᱤᱞᱳᱜ, ᱢᱮᱱᱫᱚ ᱚᱠᱴᱳᱵᱚᱨ 18 ᱛᱟᱹᱨᱤᱠᱷ ᱦᱤᱞᱳᱜ ᱢᱚᱢᱚᱛᱟ ᱵᱟᱱᱟᱨᱡᱤ ᱵᱳᱭᱴᱷᱚᱠᱟᱭ ᱢᱟᱞᱵᱟᱡᱟᱨ ᱨᱮ, ᱟᱨ 19 ᱚᱠᱴᱳᱵᱚᱨ ᱥᱤᱞᱤᱜᱩᱲᱤ ᱨᱮᱜᱮ ᱢᱤᱫᱴᱟᱝ ᱡᱟᱦᱟᱸ ᱵᱤᱡᱚᱭᱟ ᱥᱚᱢᱢᱮᱞᱚᱱᱤ ᱠᱟᱹᱢᱤ ᱦᱚᱨᱟ ᱥᱟᱯᱲᱟᱣ ᱟᱠᱟᱱᱟ, ᱚᱱᱟ ᱨᱮ ᱥᱮᱞᱮᱫᱚᱜ ᱟᱭ᱾ ᱟᱵᱚ ᱵᱟᱰᱟᱭᱟᱵᱚᱱ ᱢᱚᱢᱚᱛᱟ ᱵᱟᱱᱟᱨᱡᱤᱭᱟᱜ ᱟᱸᱫᱮ ᱞᱮᱠᱟᱛᱮ ᱥᱟᱱᱟᱢ ᱡᱮᱞᱟ ᱨᱮᱜᱮ ᱦᱩᱭᱩᱜ ᱠᱟᱱᱟ ᱵᱤᱡᱚᱭᱟ ᱥᱚᱢᱢᱮᱞᱚᱱᱤ ᱠᱟᱹᱢᱤ ᱦᱚᱨᱟ, ᱡᱟᱦᱟᱸ ᱨᱮ ᱴᱤᱮᱢᱥᱤ ᱨᱮᱱ ᱢᱟᱨᱟᱝ ᱱᱮᱛᱟ ᱠᱚᱦᱚᱸ ᱥᱮᱴᱮᱨ ᱠᱚ ᱛᱟᱦᱮᱱ ᱠᱟᱱᱟ᱾ ᱟᱨ 19 ᱚᱠᱴᱳᱵᱚᱨ ᱥᱤᱞᱤᱜᱩᱲᱤ ᱨᱮ ᱡᱟᱦᱟᱸ ᱵᱤᱡᱚᱭᱟ ᱥᱚᱢᱢᱮᱞᱚᱱ, ᱚᱸᱰᱮ ᱥᱮᱴᱮᱨᱚᱜ ᱟᱭ ᱟᱨ ᱤᱱᱟᱹ ᱛᱟᱭᱚᱢ 20 ᱚᱠᱴᱳᱵᱚᱨ ᱩᱱᱤ ᱠᱳᱞᱠᱟᱛᱟᱭ ᱨᱩᱣᱟᱹᱲ ᱠᱟᱱᱟ᱾ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱟᱨ ᱢᱤᱫ